ᱠᱚ ᱵᱷᱮᱨᱤᱯᱷᱤᱠᱮᱥᱚᱱ ᱠᱚ ᱪᱟᱞᱟᱜᱼᱟ᱾ ᱚᱠᱟᱨᱮ? ᱛᱷᱟᱱᱟ ᱠᱷᱚᱱ ᱟᱹᱵᱤᱱ ᱢᱮᱛᱟᱭ ᱠᱷᱟᱱ ᱤᱧᱟᱹᱜ, ᱟᱞᱮ ᱥᱟᱞᱟᱜ ᱡᱳᱜᱟᱡᱳᱜᱽ ᱯᱮ᱾ ᱚᱠᱚᱭ ᱱᱟᱦᱟᱜ ᱞᱮ ᱢᱮᱛᱟᱭᱟ ᱥᱟᱹᱠᱷᱤ ᱱᱟᱦᱟᱜ 566 ᱧᱩᱛᱩᱢ ᱞᱮ ᱮᱢᱟ, ᱩᱱᱤ ᱥᱟᱞᱟᱜ ᱡᱳᱜᱟᱡᱳᱜᱽ ᱠᱟᱛᱮ ᱨᱤᱯᱳᱨᱴ ᱦᱩᱭᱩᱜᱼᱟ᱾ ᱟᱨ ᱚᱱᱟ ᱢᱟᱲᱟᱝ ᱨᱤᱧ ᱢᱮᱱ ᱟᱠᱟᱫᱟ, ᱢᱤᱫ ᱫᱤᱱᱤᱧ ᱦᱚᱦᱚᱣᱟᱢᱟ, ᱚᱱᱟ ᱡᱟᱭᱜᱟ ᱧᱮᱞ ᱟᱹᱜᱩᱭ ᱢᱮ, ᱚᱠᱟ ᱡᱟᱭᱜᱟ ᱱᱟᱦᱟᱜ ᱤᱭᱟᱹᱜ ᱠᱟᱱᱟ, ᱢᱟᱱᱮ 144 ᱥᱟᱭᱤᱱᱚᱜ ᱠᱟᱱᱟ, ᱚᱱᱟ ᱧᱮᱞ ᱟᱹᱜᱩᱭᱟ, ᱤᱧ ᱦᱚᱦᱚᱣᱟᱹᱧ ᱢᱮ, ᱪᱟᱞᱟᱜ ᱤᱧ ᱚᱱᱠᱟ᱾ ᱚᱱᱟ ᱠᱟᱛᱷᱟᱭ ᱢᱮᱱ ᱟᱠᱟᱫᱼᱟ, ᱟᱨ ᱪᱟᱞᱟᱜ ᱯᱮ ᱫᱚ, ᱤᱧ ᱢᱮᱱᱟᱹᱧ ᱪᱮᱫ ᱦᱚᱸ ᱚᱥᱩᱵᱤᱫᱷᱟ ᱛᱟᱯᱮ ᱵᱟᱭ ᱦᱩᱭᱩᱜᱼᱟ, ᱚᱱᱟ ᱠᱟᱛᱷᱟ ᱱᱟᱦᱟᱜ ᱢᱮᱱ ᱟᱠᱟᱫᱼᱟ᱾ ᱦᱩᱭᱱᱟ? ᱟᱫᱚ ᱤᱱᱟᱹ ᱠᱟᱛᱷᱟ ᱜᱮ, ᱫᱷᱤᱱᱟᱹᱝ ᱱᱟᱦᱟᱜ ᱠᱚᱲᱟ ᱠᱚᱢᱟ ᱵᱚᱱ ᱡᱟᱣᱨᱟᱜᱼᱟ, ᱡᱟᱦᱟᱸᱭ ᱱᱟᱦᱟᱜ ᱵᱚᱱ ᱧᱟᱢᱮᱭᱟ, ᱩᱱᱠᱩ ᱡᱟᱦᱟᱸᱭ ᱱᱟᱦᱟᱜ ᱱᱚᱣᱟ ᱵᱷᱤᱛᱤᱨ ᱨᱮ ᱟᱨᱦᱚᱸ 30 ᱡᱚᱱ ᱱᱚᱣᱟ ᱵᱷᱤᱛᱤᱨ ᱨᱮ ᱢᱮᱱᱟᱜ ᱠᱚᱣᱟ᱾ ᱢᱟᱱᱮ ᱩᱱᱠᱩᱣᱟᱜ ᱦᱚᱸ ᱚᱨ ᱚᱫᱟᱨᱥ ᱢᱮᱱᱟᱜ ᱟᱠᱟᱫ 30 ᱢᱮᱢᱵᱟᱨ᱾ ᱟᱨᱦᱚᱸ ᱚᱠᱚᱭ ᱠᱚᱣᱟᱜ ᱩᱱᱠᱩ ᱫᱚ ᱧᱩᱛᱩᱢ ᱫᱚ ᱵᱟᱠᱚ ᱵᱟᱰᱟᱭᱟ, ᱛᱚ ᱚᱱᱟ ᱵᱷᱤᱛᱤᱨ ᱨᱮ ᱥᱚᱢᱯᱨᱤᱠᱛᱚ ᱢᱮᱱᱟᱜ ᱠᱚᱣᱟ᱾ ᱟᱨᱦᱚᱸ 30 ᱡᱚᱱ ᱢᱮᱱᱟᱜ ᱠᱚᱣᱟ ᱚᱫᱟᱨᱥ ᱢᱮᱱᱟᱜ ᱠᱚᱣᱟ᱾ ᱩᱱᱠᱩ ᱟᱨ ᱪᱮᱫ ᱢᱮᱱᱟᱜ ᱠᱚᱣᱟ ᱜᱟᱱ ᱡᱟᱦᱟᱸᱭ ᱢᱮᱱᱟᱜ ᱠᱚᱣᱟ᱾ ᱟᱫᱚ ᱱᱩᱠᱩ ᱤᱧ ᱢᱮᱛᱟᱭ ᱠᱟᱱ ᱛᱟᱦᱮᱸᱫ, ᱱᱩᱠᱩ ᱥᱠᱩᱞ ᱜᱤᱫᱽᱨᱟᱹ ᱠᱟᱱ ᱠᱚ, ᱟᱫᱚ ᱢᱮᱱᱫᱟ ᱱᱚᱣᱟ ᱨᱮᱱᱟᱜ FIR copy, ᱢᱟᱱᱮ ᱡᱟᱦᱟᱸ ᱮᱢ ᱟᱠᱟᱫ, ᱡᱟᱦᱟᱸᱭ ᱟᱥᱟᱢᱤᱭᱮᱫ ᱠᱚ, ᱚᱱᱟ ᱨᱮᱱᱟᱜ FIR copy ᱮᱢ ᱟᱠᱟᱫ᱾ ᱟᱫᱚ ᱱᱚᱣᱟ ᱫᱚ ᱡᱟᱦᱟᱸ ᱯᱮ ᱮᱢ ᱟᱠᱟᱫ, ᱱᱚᱣᱟ ᱫᱚ ᱱᱟᱦᱟᱜ ᱵᱟᱹᱧ ᱠᱮᱥ ᱦᱟᱛᱟᱲᱮᱜᱼᱟ᱾ ᱟᱡ ᱫᱚ ᱦᱟᱸᱜ ᱡᱟᱦᱟᱸᱭ ᱱᱚᱣᱟ ᱰᱮᱴ ᱦᱩᱭᱩᱜᱼᱟ, ᱦᱚᱦᱚ ᱟᱠᱚᱣᱟᱹᱧ᱾ ᱟᱡ ᱡᱩᱫᱤ ᱪᱮᱫ ᱮ ᱢᱮᱱᱟ, ᱮᱱᱠᱷᱟᱱ ᱱᱚᱣᱟ ᱨᱮᱱᱟᱜ ᱡᱟᱦᱟᱸ ᱟᱠᱚ ᱠᱮᱥ ᱠᱚ ᱮᱢ ᱟᱠᱟᱫ, ᱱᱚᱣᱟ ᱦᱚᱸᱵᱚᱱ ᱞᱟᱹᱭ ᱩᱱ ᱡᱚᱦᱚᱜ ᱤᱭᱟᱹ ᱮᱴᱟᱜ ᱦᱚᱦᱚᱭᱟ ᱛᱟᱞᱟ ᱨᱮ, ᱚᱸᱰᱮ ᱠᱚᱢᱯᱨᱳᱢᱟᱭᱤᱡᱽ ᱠᱟᱱᱟ᱾ ᱱᱩᱠᱩ ᱠᱮᱥ ᱠᱷᱟᱨᱚᱡᱽ ᱞᱟᱜᱟᱫ᱾ ᱛᱟᱞᱟᱨᱮ ᱩᱱ ᱡᱚᱦᱚᱜ ᱫᱚ ᱟᱯᱮ ᱫᱚ ᱦᱤᱡᱩᱜ ᱫᱚ ᱵᱟᱭ ᱫᱚᱨᱠᱟᱨ, ᱡᱟᱦᱟᱸ ᱛᱤᱱᱟᱹᱜ ᱦᱳᱭ᱾ ᱚᱱᱟ ᱢᱟᱲᱟᱝ ᱨᱮ, ᱰᱮᱴ ᱢᱟᱲᱟᱝ ᱨᱮ ᱱᱟᱦᱟᱜ ᱟᱡ ᱤᱧ ᱦᱚᱦᱚᱣᱟᱭᱟ᱾ ᱱᱤᱭᱟᱹ ᱜᱮ᱾ ᱯᱷᱳᱱ ᱱᱚᱢᱵᱚᱨ ᱠᱚ ᱮᱢ ᱟᱠᱟᱫ᱾ ᱟᱪᱪᱷᱟ, ᱫᱮᱞᱟ ᱵᱚᱱ ᱪᱟᱞᱟᱣ ᱞᱮᱱ ᱜᱮ᱾ ᱡᱮᱱᱟᱨᱮᱞ ᱥᱮᱠᱨᱮᱴᱟᱨᱤ ᱠᱟᱱᱟᱭ᱾ ᱟᱨ ᱢᱚᱫᱚᱱ ᱢᱳᱦᱚᱱ ᱢᱟᱨᱰᱤ ᱚᱱᱠᱟ ᱫᱚ ᱟᱹᱛᱩ ᱨᱤᱱᱤᱡ ᱢᱤᱫᱴᱟᱝ ᱦᱚᱲ ᱠᱟᱱ ᱜᱮᱭᱟᱭ, ᱱᱚᱣᱟ ᱠᱟᱹᱢᱤ ᱦᱚᱲ ᱠᱟᱱᱟᱭ ᱟᱹᱛᱩ ᱨᱤᱱᱤᱡ᱾ ᱛᱚ, ᱱᱚᱜᱼᱚ ᱱᱚᱝᱠᱟ ᱪᱷᱚ ᱡᱚᱱ ᱧᱩᱛᱩᱢ ᱨᱮ ᱱᱟᱦᱟᱜ FIR ᱮᱢ ᱟᱠᱟᱫᱼᱟᱭ᱾ ᱟᱨ ᱱᱩᱠᱩ ᱜᱤᱫᱽᱨᱟᱹ ᱠᱚ ᱡᱟᱦᱟᱸ ᱛᱤᱱᱟᱹᱜ ᱱᱟᱦᱟᱜ FIR ᱮᱢ ᱠᱮᱜᱼᱟᱭ, ᱡᱟᱦᱟᱸ ᱦᱤᱞᱳᱜ ᱱᱟᱯ ᱮᱱᱟ 3 ᱛᱟᱹᱨᱤᱠᱷ, ᱤᱱᱟᱹ ᱦᱤᱞᱳᱜ ᱫᱚ ᱟᱹᱛᱩ ᱦᱚᱲ ᱫᱚ ᱵᱟᱠᱚ ᱥᱚᱦᱚᱡᱳᱜᱽ ᱞᱮᱫ ᱠᱚᱣᱟ᱾ ᱱᱩᱠᱩ ᱡᱟᱦᱟᱸ ᱟᱠᱚᱨᱮᱱ ᱠᱚᱨᱢᱚᱪᱟᱨᱤ ᱢᱮᱱᱫᱚ ᱱᱟᱦᱟᱜ RI, ᱛᱚᱦᱥᱤᱞᱫᱟᱨ ᱢᱮᱥᱟ ᱟᱛᱮ ᱜᱮ ᱪᱮᱱ ᱚᱨ ᱠᱮᱜᱼᱟ ᱠᱚ᱾ ᱟᱨ ᱚᱱᱟ ᱡᱟᱭᱜᱟ ᱨᱮ ᱞᱤᱡ ᱮᱨᱤᱭᱟ ᱢᱮᱱᱛᱮ ᱪᱤᱱᱦᱟᱹᱣ ᱠᱟᱛᱮ ᱢᱟᱱᱮ 4 ᱛᱟᱹᱨᱤᱠᱷ ᱦᱤᱞᱳᱜ ᱫᱚ ᱱᱟᱦᱟᱜ ᱢᱤᱫᱴᱟᱝ ᱯᱤᱞᱚᱨ ᱠᱷᱩᱱᱴᱤ ᱠᱚ ᱵᱤᱫᱮᱜᱼᱟ᱾ ᱚᱱᱟ ᱦᱟᱨᱟᱦᱟᱨᱤ 5 ᱵᱟᱡᱮ ᱞᱮᱠᱟ ᱜᱤᱫᱽᱨᱟᱹ ᱠᱚ ᱯᱷᱳᱱ ᱠᱮᱜᱼᱟ, ᱢᱮᱱᱫᱚ ᱵᱚᱞ ᱮᱱᱮᱡ ᱜᱤᱫᱽᱨᱟᱹ ᱠᱚ ᱯᱷᱳᱱ ᱠᱮᱜᱼᱟ, ᱚᱱᱟ ᱞᱟᱜᱟᱱ ᱛᱮ ᱟᱞᱮ ᱞᱮ ᱥᱮᱱ ᱮᱱᱟ᱾ ᱥᱮᱱ ᱠᱟᱛᱮ ᱟᱹᱭᱩᱵᱚᱜ ᱠᱟᱱᱟ, ᱟᱞᱮ ᱱᱚᱰᱮ ᱜᱚᱱᱰᱚᱜᱳᱞ ᱟᱞᱚ ᱦᱩᱭᱩᱜ ᱠᱷᱟᱹᱛᱤᱨ ᱩᱱᱠᱩ ᱠᱚᱲᱟ ᱠᱚ ᱟᱹᱛᱩ ᱥᱮᱫ ᱱᱟᱦᱟᱜ ᱱᱚᱝᱠᱟ ᱜᱟᱞᱢᱟᱨᱟᱣ ᱜᱟᱞᱢᱟᱨᱟᱣ ᱛᱮᱜᱮ ᱞᱮ ᱪᱟᱞᱟᱣ ᱮᱱᱟ᱾ ᱟᱫᱚ ᱱᱩᱠᱩ ᱫᱚ ᱚᱱᱟ ᱜᱮ ᱱᱟᱦᱟᱜ ᱠᱚ ᱤᱥᱩ ᱠᱮᱜᱼᱟ, ᱢᱟᱱᱮ ᱟᱞᱮ ᱨᱮᱱ ᱦᱚᱲ ᱠᱚ ᱟᱠᱚᱴ ᱫᱚᱦᱚ ᱟᱠᱟᱫ ᱠᱚᱣᱟ ᱠᱚ, ᱫᱟᱞᱮᱫ ᱠᱚᱣᱟ ᱠᱚ ᱮᱢᱟᱱ ᱠᱚ᱾ ᱚᱱᱟ ᱫᱚ ᱡᱚᱛᱚ ᱮᱲᱮ ᱠᱟᱛᱷᱟ ᱠᱚ ᱞᱟᱹᱭ ᱠᱮᱜᱼᱟ᱾ ᱦᱟᱥᱟ ᱪᱮᱛᱟᱱ ᱨᱮ᱾